ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱥᱟᱱᱛᱟᱲᱤ ᱥᱟᱶᱦᱮᱫ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱚᱱᱚᱬᱦᱮ᱾ ᱚᱱᱚᱬᱦᱮ ᱨᱮᱱᱟᱜ ᱧᱩᱛᱩᱢ ᱦᱚᱦᱚ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱚᱱᱚᱬᱦᱮ ᱦᱚᱦᱚ᱾ ᱮᱦᱳ ᱠᱷᱮᱨᱣᱟᱞ ᱵᱤᱨ ᱫᱮ ᱵᱮᱨᱮᱫ ᱢᱮ, ᱡᱟᱱᱟᱢ ᱟᱭᱳᱭ ᱨᱟᱨᱟᱜ ᱠᱟᱱᱟ, ᱢᱮᱫ ᱫᱟᱜ ᱡᱚᱫᱮ ᱢᱮ, ᱯᱟᱞᱮᱱ ᱟᱢᱟᱜ ᱟᱹᱠᱷᱤᱨ ᱜᱮ ᱩᱭᱦᱟᱹᱨᱮᱫ ᱠᱟᱱ᱾ ᱵᱟᱹᱱᱩᱜ ᱛᱟᱢᱟ ᱦᱩᱸᱥ ᱫᱤᱥᱟᱹ, ᱢᱮᱱᱟᱢ ᱱᱤᱛ ᱦᱚᱸ ᱩᱫᱟᱹᱨ ᱜᱮ, ᱪᱤᱨᱜᱟᱹᱞᱚᱜ ᱟᱢ ᱛᱤᱥ ᱛᱚ ᱟᱫᱚ ᱟᱢ? ᱥᱮᱴᱮᱨ ᱟᱠᱟᱱ ᱚᱠᱛᱚ ᱛᱮᱦᱮᱧ, ᱵᱮᱨᱮᱫ, ᱵᱮᱨᱮᱫ, ᱵᱮᱨᱮᱫ ᱢᱮ ᱢᱟ, ᱱᱚᱱᱚᱞ ᱠᱟᱹᱴᱷᱤ ᱥᱟᱵ ᱢᱮ ᱢᱟ, ᱥᱟᱶᱦᱮᱫ ᱵᱟᱜᱽᱣᱟᱱ ᱠᱷᱚᱱ ᱠᱩᱭᱞᱤ ᱞᱮᱠᱟ ᱟᱸᱡᱚᱢ ᱦᱤᱡᱩᱜ ᱠᱟᱱᱟ ᱡᱟᱱᱟᱢ ᱟᱲᱟᱝ, ᱜᱟᱞᱟᱝ ᱢᱮ ᱫᱮ ᱟᱲᱟᱝ ᱵᱟᱦᱟ ᱢᱟᱞᱟ᱾ ᱨᱟᱦᱟ ᱡᱟᱸᱜᱟ ᱨᱚᱦᱚᱭ ᱢᱮ, ᱛᱟᱲᱟᱢ ᱞᱟᱦᱟᱭ ᱢᱮ, ᱵᱟᱹᱜᱤᱭᱟᱢ ᱠᱟᱱ ᱠᱚ ᱟᱢᱨᱮᱱ ᱜᱟᱛᱮ, ᱦᱟᱱᱠᱩ ᱢᱟᱥᱮ ᱠᱚᱭᱚᱜ ᱠᱚᱢ, ᱚᱛᱮ ᱴᱟᱢᱟᱠ ᱥᱟᱰᱮ ᱠᱟᱱ, ᱥᱟᱠᱣᱟ ᱨᱮᱱᱟᱜ ᱦᱩᱞᱥᱟᱹᱭ ᱟᱲᱟᱝ, ᱪᱤᱨᱜᱟᱹᱞᱚᱜ ᱢᱮ, ᱫᱮ ᱫᱚ ᱵᱟᱲᱮ ᱟᱢ᱾ ᱫᱩᱠ ᱡᱤᱣᱤ ᱜᱚᱥᱚ ᱢᱚᱱᱮ ᱛᱟᱢ, ᱡᱤᱭᱟᱹᱲ ᱨᱩᱣᱟᱹᱲ ᱛᱟᱢ, ᱡᱟᱱᱟᱢ ᱟᱭᱳ ᱵᱟᱨ ᱛᱤ ᱛᱮ ᱢᱮᱫ ᱫᱟᱜ ᱡᱚᱫᱮ ᱛᱟᱢ, ᱟᱹᱠᱷᱤᱨ ᱩᱱᱤ ᱜᱮᱭ ᱩᱭᱦᱟᱹᱨᱟᱢ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱚᱱᱚᱬᱦᱮ ᱦᱚᱦᱚ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱚᱱᱚᱬᱦᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱚᱱᱚᱬᱦᱮ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱚᱱᱚᱬᱦᱮ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ ᱥᱟᱱᱛᱟᱲᱤ ᱥᱟᱶᱦᱮᱫ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ, ᱥᱟᱱᱟᱢ ᱠᱚ ᱜᱚᱸᱰ ᱡᱚᱦᱟᱨ᱾